ᱛᱮᱦᱮᱧᱟᱜ ᱦᱩᱫᱤᱥ᱾ ᱢᱤᱫᱴᱮᱱ ᱦᱟᱲᱟᱢ ᱦᱚᱲᱮ ᱛᱟᱦᱮᱸ ᱠᱟᱱᱟ᱾ ᱚᱲᱟᱜ ᱨᱮ ᱡᱚᱢ ᱞᱟᱹᱜᱤᱫ ᱦᱚᱸ ᱵᱟᱹᱱᱩᱜ ᱛᱟᱭᱟ᱾ ᱩᱱᱤᱭᱟᱜ ᱚᱲᱟᱜ ᱥᱩᱨ ᱨᱮᱜᱮ ᱢᱤᱫᱴᱮᱱ ᱜᱟᱰᱟ ᱛᱟᱦᱮᱸ ᱠᱟᱱᱟ᱾ ᱩᱱᱤ ᱫᱚ ᱚᱱᱟ ᱜᱟᱰᱟ ᱛᱮ ᱥᱮᱱ ᱠᱟᱛᱮ ᱦᱟᱹᱠᱩ ᱵᱟᱹᱲᱥᱤ ᱮᱦᱚᱵ ᱮᱱᱟ᱾ ᱟᱭᱢᱟ ᱜᱷᱟᱹᱲᱤᱡ ᱛᱟᱭᱚᱢ ᱛᱮ ᱢᱤᱫᱴᱮᱱ ᱞᱟᱹᱴᱩ ᱦᱟᱹᱠᱩᱭ ᱧᱟᱢ ᱠᱮᱫᱮᱭᱟ᱾ ᱩᱱᱤ ᱦᱟᱹᱠᱩ ᱵᱟᱹᱲᱥᱤ ᱨᱟᱠᱟᱵᱮ ᱚᱠᱛᱮ ᱨᱮᱜᱮ ᱦᱟᱹᱠᱩ ᱫᱚ ᱢᱤᱫ ᱟᱲᱮ ᱨᱮ ᱞᱚᱥᱚᱫ ᱛᱟᱦᱮᱸ ᱠᱟᱱᱟ, ᱚᱱᱟ ᱞᱚᱥᱚᱫ ᱨᱮᱭᱮ ᱧᱩᱨ ᱮᱱᱟ᱾ ᱩᱱᱤ ᱦᱟᱲᱟᱢ ᱦᱚᱲ ᱫᱚ ᱩᱱᱤ ᱦᱟᱹᱠᱩ ᱞᱚᱥᱚᱫ ᱨᱮ ᱥᱮᱸᱫᱽᱨᱟᱭ ᱞᱟᱹᱜᱤᱫ ᱮ ᱠᱩᱨᱩᱢᱩᱴᱩ ᱠᱮᱫᱟ᱾ ᱞᱚᱥᱚᱫ ᱨᱮ ᱦᱟᱹᱠᱩ ᱥᱮᱸᱫᱽᱨᱟ ᱚᱠᱛᱮ ᱨᱮᱜᱮ ᱵᱟᱨᱭᱟ ᱡᱩᱣᱟᱹᱱ ᱠᱚᱲᱟ ᱫᱚ ᱩᱱᱤ ᱦᱟᱲᱟᱢ ᱠᱤᱱ ᱧᱮᱞ ᱠᱮᱫᱮᱭᱟ ᱟᱨ ᱜᱟᱞᱢᱟᱨᱟᱣ ᱠᱤᱱ ᱮᱦᱚᱵ ᱠᱮᱫᱟ ᱟᱨ ᱠᱤᱱ ᱠᱩᱞᱤ ᱠᱮᱫᱮᱭᱟ, "ᱦᱮᱸᱫᱟ ᱦᱟᱲᱟᱢ ᱵᱟ, ᱪᱮᱫ ᱮᱢ ᱪᱤᱠᱟᱹᱭᱮᱫᱟ?" ᱦᱟᱲᱟᱢ ᱫᱚᱭ ᱢᱮᱛᱟᱫ ᱠᱤᱱᱟᱹ, "ᱦᱟᱹᱠᱩᱧ ᱥᱮᱸᱫᱽᱨᱟᱭᱮᱫᱮ ᱠᱟᱱᱟ᱾" ᱦᱮᱸᱫᱟᱭᱟ ᱩᱱᱤ ᱦᱟᱲᱟᱢ ᱫᱚ ᱫᱟᱜ ᱨᱮ ᱦᱟᱹᱠᱩ ᱥᱮᱸᱫᱽᱨᱟ ᱵᱟᱝ ᱠᱟᱛᱮ ᱞᱚᱥᱚᱫ ᱨᱮ ᱦᱟᱹᱠᱩᱭ ᱥᱮᱸᱫᱽᱨᱟᱭᱮᱫᱮ ᱠᱟᱱᱟ᱾ ᱩᱱᱠᱤᱱ ᱡᱩᱣᱟᱹᱱ ᱠᱚᱲᱟ ᱫᱚ ᱚᱱᱟ ᱠᱚᱠᱤᱱ ᱜᱟᱞᱢᱟᱨᱟᱣ ᱠᱟᱱ ᱚᱠᱛᱮ ᱨᱮᱜᱮ ᱩᱱᱤ ᱦᱟᱲᱟᱢ ᱦᱚᱲ ᱫᱚ ᱦᱟᱹᱠᱩᱭ ᱥᱟᱵ ᱨᱟᱠᱟᱵ ᱠᱮᱫᱮᱭᱟ᱾ ᱦᱟᱲᱟᱢ ᱦᱚᱲ ᱧᱮᱞᱛᱮ ᱩᱱᱠᱤᱱ ᱡᱩᱣᱟᱹᱱ ᱠᱚᱲᱟ ᱦᱚᱸ ᱜᱟᱞᱢᱟᱨᱟᱣ ᱠᱤᱱ ᱮᱦᱚᱵ ᱠᱮᱫᱟ, "ᱦᱮᱸᱫᱟᱭᱟ, ᱞᱚᱥᱚᱫ ᱨᱮ ᱦᱟᱹᱠᱩ ᱠᱚ ᱧᱟᱢᱚᱜ ᱠᱟᱱ ᱜᱮᱭᱟ᱾ ᱫᱮᱞᱟ ᱛᱚᱵᱮ ᱟᱞᱟᱝ ᱦᱚᱸᱞᱟᱝ ᱥᱮᱸᱫᱽᱨᱟ ᱞᱮᱜᱟ ᱞᱮᱠᱚ ᱜᱮ᱾" ᱟᱨ ᱩᱱᱠᱤᱱ ᱡᱩᱣᱟᱹᱱ ᱠᱚᱲᱟ ᱫᱚ ᱟᱹᱠᱤᱱᱟᱜ ᱠᱤᱪᱨᱤᱡ ᱠᱚ ᱛᱩᱫ ᱠᱟᱛᱮ ᱩᱱᱠᱤᱱ ᱦᱚᱸ ᱚᱱᱟ ᱞᱚᱥᱚᱫ ᱨᱮᱠᱤᱱ ᱵᱚᱞᱚᱭᱮᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱠᱟᱹᱦᱱᱤ ᱠᱷᱚᱱ ᱪᱮᱫ ᱵᱚᱱ ᱪᱮᱫ ᱮᱫ ᱠᱟᱱᱟ? ᱱᱚᱣᱟ ᱫᱷᱟᱹᱨᱛᱤ ᱨᱮ ᱟᱭᱢᱟ ᱦᱚᱲ ᱠᱚ ᱢᱮᱱᱟᱜ ᱠᱚᱣᱟ᱾ ᱩᱱᱠᱩ ᱪᱮᱫ ᱠᱚ ᱪᱤᱠᱟᱹᱭᱮᱫᱟ, ᱟᱵᱚ ᱦᱚᱸ ᱚᱱᱠᱟ ᱜᱮ ᱪᱤᱠᱟᱹᱭ ᱞᱟᱹᱜᱤᱫ ᱥᱟᱱᱟᱭᱮᱫ ᱵᱚᱱᱟ᱾ ᱢᱮᱱᱠᱷᱟᱱ ᱥᱚᱥᱛᱚᱨ ᱯᱩᱛᱷᱤ ᱨᱮ ᱱᱚᱝᱠᱟ ᱜᱮ ᱚᱞ ᱟᱠᱟᱱᱟ, "ᱪᱚᱴ ᱨᱮᱭᱟᱜ ᱠᱚᱜᱮ ᱢᱚᱱᱮᱭᱟᱜ ᱯᱮ, ᱚᱛ ᱨᱮᱭᱟᱜ ᱠᱚᱫᱚ ᱟᱞᱚ᱾" ᱚᱱᱟ ᱤᱭᱟᱹᱛᱮ ᱥᱮᱨᱢᱟ ᱨᱮᱭᱟᱜ ᱵᱷᱚᱨ ᱠᱚᱵᱚᱱ ᱥᱮᱸᱫᱽᱨᱟᱭᱟ, ᱫᱷᱟᱹᱨᱛᱤ ᱨᱮᱭᱟᱜ ᱠᱚᱫᱚ ᱟᱞᱚ᱾ ᱥᱮᱨᱢᱟ ᱨᱮᱭᱟᱜ ᱵᱷᱚᱨ ᱠᱚ ᱧᱟᱢ ᱞᱟᱹᱜᱤᱫ ᱫᱚ ᱫᱤᱱᱟᱹᱢ ᱫᱤᱱ ᱤᱥᱥᱚᱨ ᱴᱷᱮᱱ ᱵᱚᱱ ᱠᱚᱭᱟ᱾